ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱜᱚᱲᱦᱚᱱ ᱧᱮᱞᱛᱮ ᱢᱟᱹᱱᱢᱤ ᱪᱤᱱᱦᱟᱹᱣ ᱠᱟᱛᱷᱟ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ ᱟᱨ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱵᱚᱱ ᱟᱸᱡᱚᱢ ᱞᱮᱜᱮ ᱢᱟᱹᱱᱢᱤ ᱪᱤᱱᱦᱟᱹᱣ ᱠᱟᱛᱷᱟ᱾ ᱡᱟᱦᱟᱸᱭ ᱦᱚᱲᱟᱜ ᱜᱮ ᱚᱱᱮ ᱟᱡᱟᱜ ᱜᱚᱲᱦᱚᱱ ᱤᱫᱤ ᱠᱟᱛᱮ ᱧᱮᱞ ᱞᱮ ᱨᱮᱫᱚ ᱩᱱᱤᱭᱟᱜ ᱦᱚᱴᱚᱜ ᱱᱟᱥᱮᱱᱟᱜ ᱡᱮᱞᱮᱧ ᱵᱟᱹᱲᱛᱤᱜ ᱛᱟᱭᱟ, ᱮᱱ ᱨᱮᱫᱚ ᱢᱚᱱᱮ ᱠᱟᱜ ᱢᱮ ᱩᱱᱤ ᱦᱚᱲ ᱫᱚ ᱱᱟᱥᱮᱱᱟᱜ ᱮ ᱪᱟᱱᱱᱟ ᱧᱚᱜᱚᱜᱼᱟ᱾ ᱢᱮᱱᱮᱫ ᱡᱟᱦᱟᱱᱟᱜ ᱠᱚᱜᱮ ᱡᱚᱢ ᱠᱚᱲᱯᱟ ᱡᱚᱝ ᱞᱟᱹᱜᱤᱫ ᱛᱮ ᱢᱚᱱᱮ ᱠᱚᱫᱚ ᱟᱡᱟᱜ ᱚᱠ ᱚᱠᱟᱜ ᱛᱟᱭᱟ᱾ ᱯᱟᱱ ᱥᱟᱠᱟᱢ ᱞᱮᱠᱟ ᱡᱟᱦᱟᱸᱭ ᱛᱤᱨᱞᱟᱹ ᱛᱤ ᱛᱟᱭ, ᱚᱱᱠᱟᱱ ᱛᱤᱨᱞᱟᱹ ᱠᱚᱫᱚ ᱟᱹᱰᱤ ᱜᱮᱠᱚ ᱱᱟᱯᱟᱭᱟ᱾ ᱩᱱᱠᱩ ᱫᱚ ᱚᱲᱟᱜ ᱨᱮᱱ ᱞᱚᱠᱠᱷᱤ ᱵᱟᱨᱟᱵᱟᱨᱤ ᱮᱨᱟ ᱠᱚ ᱦᱩᱭᱩᱜᱼᱟ᱾ ᱚᱱᱠᱟᱱ ᱠᱚ ᱟᱛᱮᱫ ᱚᱲᱟᱜ ᱥᱚᱝᱥᱟᱨ ᱠᱩᱥᱤ ᱨᱟᱹᱥᱠᱟᱹ ᱛᱮ ᱟᱸᱫᱳᱲ ᱨᱮ ᱛᱟᱦᱮᱱᱟ᱾ ᱦᱟᱯᱲᱟᱢ ᱠᱚᱣᱟᱜ ᱠᱟᱛᱷᱟ ᱞᱮᱠᱟᱛᱮ, ᱛᱤ ᱡᱟᱸᱜᱟ ᱨᱮ ᱚᱠᱚᱭ ᱛᱤᱨᱞᱟᱹ ᱦᱚᱯᱚᱱ ᱟᱹᱰᱤ ᱡᱟᱹᱥᱛᱤ ᱠᱟᱭᱛᱮ ᱩᱵ ᱛᱟᱦᱮᱱ ᱛᱟᱠᱚᱣᱟ, ᱚᱱᱠᱟᱱ ᱛᱤᱨᱞᱟᱹ ᱦᱚᱯᱚᱱ ᱠᱚᱫᱚ ᱢᱤᱫᱴᱟᱝ ᱡᱟᱶᱟᱭ ᱛᱮᱫᱚ ᱡᱤᱭᱚᱱ ᱵᱟᱝ ᱠᱚ ᱠᱷᱟᱸᱰᱟᱣ ᱯᱩᱨᱟᱹᱣ ᱤᱫᱤ ᱫᱟᱲᱮᱭᱟᱜᱼᱟ᱾ ᱚᱱᱠᱟᱱ ᱠᱚᱫᱚ ᱵᱟᱨ ᱯᱮ ᱴᱷᱮᱱ ᱠᱚ ᱡᱟᱶᱟᱭ ᱩᱪᱟᱹᱲ ᱫᱟᱲᱮᱭᱟᱜᱼᱟ᱾ ᱦᱟᱯᱲᱟᱢ ᱠᱚᱠᱚ ᱞᱟᱹᱭ ᱦᱚᱴᱚ ᱟᱠᱟᱫ ᱠᱟᱛᱷᱟ ᱞᱮᱠᱟᱛᱮ, ᱡᱟᱦᱟᱸᱭ ᱠᱚᱣᱟᱜ ᱡᱟᱸᱜᱟ ᱠᱟᱹᱴᱩᱵ ᱞᱮᱸᱡᱽᱨᱟ ᱦᱟᱹᱠᱩ ᱞᱮᱠᱟᱱ ᱛᱟᱠᱚᱣᱟ, ᱚᱱᱠᱟᱱ ᱠᱚᱫᱚ ᱟᱹᱰᱤ ᱠᱷᱟᱹᱴᱟᱹᱞᱤ ᱦᱚᱲ ᱠᱚ ᱛᱮᱭᱟᱨ ᱫᱟᱲᱮᱭᱟᱜᱼᱟ᱾ ᱯᱟᱹᱲᱦᱟᱹ ᱢᱚᱱᱮ ᱵᱟᱝ ᱛᱟᱦᱮᱱ ᱛᱟᱠᱚᱣᱟ᱾ ᱡᱟᱦᱟᱸᱭ ᱛᱤᱨᱞᱟᱹ ᱦᱚᱯᱚᱱ ᱩᱵ ᱯᱮᱸᱫᱟ ᱞᱟᱛᱟᱨ ᱦᱟᱹᱵᱤᱡ ᱡᱮᱞᱮᱧ ᱛᱟᱠᱚᱣᱟ, ᱩᱱᱠᱩ ᱫᱚ ᱡᱤᱭᱚᱱ ᱨᱮ ᱟᱹᱰᱤ ᱛᱮᱫ ᱜᱮᱠᱚ ᱥᱩᱠᱩᱜᱼᱟ᱾ ᱩᱱᱟᱹᱜ ᱥᱚᱞᱦᱮ ᱛᱮ ᱟᱱᱟᱴ ᱩᱱᱠᱩ ᱠᱚᱴᱷᱮᱱ ᱫᱚ ᱵᱟᱝ ᱥᱮᱴᱮᱨ ᱫᱟᱲᱮᱭᱟᱜᱼᱟ᱾ ᱚᱱᱠᱟᱱ ᱟᱛᱮᱫ ᱥᱚᱝᱥᱟᱨ ᱨᱮ ᱥᱩᱞᱩᱠ ᱱᱤᱨᱟᱹᱭ ᱡᱤᱭᱟᱹᱲᱚᱜᱼᱟ᱾ ᱵᱚᱸᱜᱟ ᱡᱟᱸᱜᱟ ᱠᱩᱲᱤ ᱦᱚᱯᱚᱱ ᱫᱚ ᱥᱚᱝᱥᱟᱨ ᱫᱚ ᱞᱚᱠᱠᱷᱤ ᱵᱟᱨᱟᱵᱟᱨᱤ ᱦᱚᱲ ᱠᱚ ᱦᱩᱭᱩᱜᱼᱟ᱾ ᱚᱛ ᱨᱮ ᱞᱮᱵᱮᱫ ᱛᱮ ᱡᱟᱸᱜᱟ ᱨᱮᱱᱟᱜ ᱯᱟᱸᱡᱟ ᱚᱱᱮ ᱜᱚᱴᱟ ᱜᱮ ᱤᱠᱷᱟᱹᱱ ᱵᱷᱤᱲᱟᱹᱣ ᱞᱮᱱ ᱨᱮᱫᱚ ᱩᱱᱠᱩ ᱠᱚ ᱢᱮᱛᱟ ᱠᱚᱣᱟ ᱵᱚᱸᱜᱟ ᱡᱟᱸᱜᱟ ᱫᱚ᱾ ᱡᱟᱦᱟᱸᱭ ᱚᱱᱮ ᱠᱚᱭᱮ ᱛᱤ ᱨᱮᱱᱟᱜ ᱛᱟᱞᱟ ᱠᱟᱹᱴᱩᱵ ᱨᱮ ᱛᱟᱞᱠᱷᱟ ᱡᱚᱯᱚᱜ ᱨᱮ ᱥᱚᱥᱚᱨᱚᱡ ᱠᱷᱚᱫᱟ ᱛᱟᱦᱮᱱ ᱛᱟᱭᱟ, ᱚᱱᱠᱟᱱ ᱦᱚᱲ ᱫᱚ ᱟᱡ ᱥᱟᱢᱟᱝ ᱨᱮ ᱥᱮᱴᱮᱨᱚᱜ ᱚᱱᱠᱟᱱ ᱦᱟᱯᱲᱟᱜ ᱟᱡᱟᱨ ᱴᱷᱮᱱ ᱦᱚᱸ ᱵᱚᱦᱚᱜ ᱵᱟᱝ ᱛᱤᱨᱩᱵᱚᱜᱼᱟ᱾ ᱦᱟᱨᱠᱮᱛ ᱥᱟᱦᱟᱣ ᱫᱟᱲᱮ ᱛᱟᱦᱮᱱ ᱛᱟᱭᱟ᱾ ᱢᱚᱱᱮ ᱨᱮ ᱫᱷᱤᱨᱡᱟᱹᱣ ᱫᱚᱦᱚ ᱠᱟᱛᱮ ᱡᱟᱦᱟᱱᱟᱜ ᱮ ᱜᱚᱲᱟᱣ ᱫᱟᱲᱮᱭᱟᱜᱼᱟ᱾ ᱩᱭᱦᱟᱹᱨ ᱵᱷᱟᱹᱵᱤᱛᱟᱱᱤᱡ ᱦᱚᱲᱮ ᱦᱩᱭ ᱫᱟᱲᱮᱭᱟᱜᱼᱟ᱾ ᱢᱤᱫᱴᱟᱝ ᱛᱤ ᱥᱮ ᱡᱟᱸᱜᱟ ᱨᱮᱱᱟᱜ ᱮᱸᱜᱟ ᱠᱟᱹᱴᱩᱵ ᱡᱟᱦᱟᱸᱭ ᱦᱚᱲᱟᱜ ᱪᱟᱝᱲᱟ ᱜᱮ ᱛᱟᱠᱚᱣᱟ, ᱚᱱᱠᱟᱱ ᱠᱚᱫᱚ ᱟᱹᱰᱤ ᱱᱟᱯᱟᱭ ᱱᱩᱥᱤᱵᱟᱱ ᱠᱚ ᱦᱚᱲ ᱠᱚ ᱦᱩᱭ ᱫᱟᱲᱮᱭᱟᱜᱼᱟ᱾ ᱢᱮᱱᱠᱷᱟᱱ ᱵᱟᱱᱟᱨ ᱛᱤ ᱥᱮ ᱡᱟᱸᱜᱟ ᱨᱮᱱᱟᱜ ᱠᱟᱹᱴᱩᱵ ᱪᱟᱝᱲᱟ ᱟᱠᱟᱱᱟ, ᱚᱱᱟ ᱫᱚ ᱵᱟᱝ ᱱᱟᱯᱟᱭᱟ᱾ ᱢᱩ ᱰᱚᱜᱽ ᱠᱷᱚᱱ ᱢᱚᱞᱚᱝ ᱴᱷᱮᱱᱟᱜ ᱩᱵ ᱦᱟᱹᱵᱤᱡ, ᱱᱚᱛᱮ ᱦᱚᱸ ᱢᱩ ᱰᱚᱜᱽ ᱠᱷᱚᱱ ᱠᱮᱭᱟ ᱦᱟᱹᱵᱤᱡ ᱡᱚᱠᱷᱟ ᱠᱟᱛᱮ ᱢᱤᱫ ᱡᱚᱜ ᱜᱮ ᱛᱮᱸᱜᱚ ᱞᱮᱱ ᱨᱮᱫᱚ, ᱵᱟᱰᱟᱭ ᱠᱟᱜ ᱢᱮ ᱚᱱᱠᱟᱱ ᱦᱚᱲ ᱫᱚ ᱟᱹᱰᱤ ᱱᱟᱯᱟᱭ ᱱᱩᱥᱤᱵᱟᱱᱤᱡ ᱦᱚᱲᱮ ᱦᱩᱭ ᱫᱟᱲᱮᱭᱟᱜᱼᱟ᱾ ᱡᱟᱦᱟᱸ ᱞᱮᱠᱟᱱ ᱠᱟᱹᱢᱤ ᱨᱮᱜᱮᱭ ᱥᱟᱵᱚᱜᱼᱟ, ᱚᱱᱟ ᱨᱮᱜᱮ ᱩᱱᱤ ᱫᱚᱭ ᱩᱛᱨᱟᱹᱜᱼᱟ᱾ ᱩᱱᱤᱭᱟᱜ ᱛᱤ ᱛᱮ ᱵᱮᱵᱽᱥᱟ ᱵᱟᱹᱱᱤᱡᱽ ᱟᱹᱰᱤ ᱞᱚᱜᱚᱱ ᱛᱮ ᱦᱟᱨᱟ ᱵᱩᱨᱩᱜᱼᱟ᱾ ᱡᱟᱦᱟᱸᱭ ᱛᱤᱨᱞᱟᱹ ᱦᱚᱯᱚᱱᱟᱜ ᱢᱚᱪᱟ ᱞᱩᱴᱤ ᱪᱷᱩᱪᱟᱹ ᱥᱮ ᱪᱩᱭᱦᱩᱨ ᱜᱮ ᱛᱟᱠᱚᱣᱟ, ᱚᱱᱠᱟᱱ ᱠᱚᱫᱚ ᱟᱹᱰᱤ ᱡᱟᱹᱥᱛᱤ ᱠᱟᱭᱛᱮ ᱚᱲᱟᱜ ᱥᱚᱝᱥᱟᱨ ᱠᱷᱟᱹᱯᱟᱹᱨᱤ ᱠᱚ ᱥᱤᱨᱡᱟᱹᱣᱟ᱾ ᱟᱹᱰᱤ ᱛᱮᱫ ᱜᱮᱠᱚ ᱠᱩᱴᱷᱤᱭᱟᱹᱜᱼᱟ᱾ ᱪᱩᱯᱩᱫ ᱠᱷᱚᱱ ᱩᱱᱠᱩ ᱫᱚ ᱛᱤ ᱵᱟᱝ ᱯᱟᱥᱱᱟᱜ ᱛᱟᱠᱚᱣᱟ᱾ ᱡᱟᱦᱟᱸᱭ ᱦᱚᱲᱟᱜ ᱢᱮᱫ ᱧᱩᱞᱩ ᱜᱮ ᱛᱟᱠᱚᱣᱟ, ᱩᱱᱠᱩ ᱫᱚ ᱡᱟᱦᱟᱱᱟᱜ ᱠᱟᱹᱢᱤ ᱜᱮ ᱜᱩᱯᱩᱡ ᱜᱩᱯᱩᱡ ᱢᱮᱱᱮᱫ ᱩᱠᱩ ᱩᱠᱩᱛᱮ ᱠᱟᱹᱢᱤ ᱪᱤᱠᱟᱹᱲ ᱠᱟᱜ ᱜᱮᱠᱚ ᱠᱩᱥᱤᱭᱟᱜᱼᱟ᱾ ᱡᱟᱦᱟᱸᱭ ᱚᱱᱠᱟᱱ ᱮᱴᱟᱜ ᱦᱚᱲ ᱠᱚ ᱥᱟᱶ ᱜᱟᱞᱢᱟᱨᱟᱣ ᱜᱚᱴᱟ ᱵᱩᱴᱟᱹ ᱠᱟᱛᱮᱫ ᱠᱟᱹᱢᱤ ᱫᱚ ᱩᱱᱠᱩ ᱫᱚ ᱵᱟᱝ ᱠᱚ ᱠᱩᱥᱤᱭᱟᱜᱼᱟ᱾ ᱟᱯᱲᱮ ᱟᱯᱲᱮ ᱛᱮ ᱡᱟᱦᱟᱱ ᱠᱟᱹᱢᱤ ᱪᱤᱠᱟᱹᱲ ᱜᱮ ᱩᱱᱠᱩ ᱫᱚᱠᱚ ᱠᱩᱥᱤᱭᱟᱜᱼᱟ᱾ ᱪᱟᱹᱦᱟᱹᱲᱤ ᱨᱮᱱᱟᱜ ᱥᱤᱨ ᱡᱟᱦᱟᱸᱭ ᱨᱟᱠᱟᱵ ᱜᱮ ᱛᱟᱠᱚᱣᱟ, ᱚᱱᱠᱟᱱ ᱦᱚᱲ ᱫᱚ ᱟᱹᱰᱤ ᱛᱮᱫ ᱜᱮᱠᱚ ᱴᱮᱱᱥᱤᱨᱤᱭᱟᱹᱜᱼᱟ᱾ ᱱᱟᱥᱮᱱᱟᱜ ᱡᱟᱦᱟᱱᱟᱜ ᱠᱟᱛᱷᱟ ᱨᱟᱯᱟᱪᱟᱜ ᱠᱚᱨᱮ ᱜᱮ ᱦᱚᱲ ᱥᱟᱶ ᱟᱠᱷᱟᱭ ᱢᱟᱠᱷᱟᱭ ᱩᱱᱠᱩ ᱠᱚᱫᱚ ᱠᱚ ᱠᱷᱟᱹᱯᱟᱹᱨᱤᱜᱼᱟ᱾ ᱡᱟᱦᱟᱸᱭ ᱦᱚᱲᱟᱜ ᱞᱟᱡ ᱵᱩᱠᱟᱹ ᱠᱷᱚᱱ ᱮᱛᱚᱢ ᱯᱟᱦᱴᱟ ᱨᱮ ᱢᱤᱫ ᱠᱟᱹᱴᱩᱵ ᱜᱟᱱ ᱢᱩᱫᱽᱨᱮ ᱥᱚᱥᱨᱚᱡ ᱠᱷᱚᱫᱟ ᱢᱮᱱᱟᱜ ᱟᱱᱟ, ᱵᱟᱲᱟᱭ ᱨᱮ ᱛᱟᱦᱮᱱ ᱢᱟ, ᱚᱱᱠᱟᱱ ᱦᱚᱲ ᱫᱚᱠᱚ ᱪᱟᱴᱱᱟ ᱧᱚᱜᱚᱜᱼᱟ᱾ ᱚᱱᱠᱟᱱ ᱦᱚᱲ ᱫᱚ ᱱᱟᱣᱟ ᱱᱟᱣᱟ ᱥᱟᱡᱽ ᱥᱮ ᱦᱚᱨᱚᱜ ᱵᱟᱸᱫᱮ ᱤᱫᱤ ᱠᱟᱛᱮ ᱟᱹᱰᱤ ᱛᱮᱫ ᱜᱮᱠᱚ ᱩᱱᱠᱩ ᱠᱚᱣᱟᱜ ᱫᱚ ᱥᱚᱠ ᱛᱟᱦᱮᱱ ᱛᱟᱠᱚᱣᱟ᱾ ᱮᱛᱟᱝ ᱞᱩᱴᱤ ᱦᱚᱲ ᱫᱚ ᱪᱮᱲᱮᱡ ᱪᱮᱲᱮᱡ ᱠᱚ ᱨᱚᱲᱟ᱾ ᱡᱟᱦᱟᱱᱟᱜ ᱠᱟᱛᱷᱟ ᱨᱟᱯᱟᱪᱟᱜ ᱠᱚᱨᱮ ᱜᱮ ᱩᱱᱠᱩ ᱫᱚ ᱢᱤᱫ ᱴᱤᱯ ᱵᱟᱝ ᱠᱚ ᱟᱲᱟᱜᱟ᱾ ᱡᱟᱦᱟᱱᱟᱜ ᱚᱱᱠᱟᱱ ᱠᱟᱛᱷᱟ ᱠᱚᱦᱚᱸ ᱩᱱᱠᱩ ᱫᱚ ᱩᱠᱩᱨᱮ ᱵᱟᱝ ᱠᱚ ᱫᱚᱦᱚ ᱫᱟᱲᱮᱭᱟᱜᱼᱟ᱾ ᱛᱤ ᱠᱟᱹᱴᱩᱵ ᱥᱚᱡᱷᱮ ᱛᱮ ᱢᱮᱞᱟ ᱢᱤᱫ ᱠᱟᱛᱮ ᱧᱮᱞ ᱞᱮ ᱨᱮᱫᱚ ᱚᱱᱮ ᱯᱷᱟᱸᱠ ᱛᱟᱦᱮᱱ ᱜᱮᱭᱟ, ᱢᱮᱱᱮᱫ ᱵᱟᱝ ᱵᱷᱤᱲᱟᱹᱣ ᱡᱮᱯᱮᱫ ᱢᱤᱫᱚᱜ ᱠᱟᱱᱟ᱾ ᱚᱱᱠᱟᱱ ᱦᱚᱲ ᱠᱚᱴᱷᱮᱱ ᱫᱚ ᱴᱟᱠᱟ ᱠᱟᱹᱣᱰᱤ, ᱦᱳᱲᱳ ᱪᱟᱣᱞᱮ ᱮᱢᱟᱱ ᱥᱟᱱᱟᱢᱟᱜ ᱜᱮ ᱦᱤᱡᱩᱜᱼᱟ, ᱢᱮᱱᱠᱷᱟᱱ ᱛᱷᱤᱨ ᱫᱚ ᱵᱟᱝ ᱛᱷᱤᱨ ᱛᱟᱦᱮᱱᱟ᱾ ᱜᱚᱲᱦᱚᱱ ᱧᱮᱞᱛᱮ ᱢᱟᱹᱱᱢᱤ ᱪᱤᱱᱦᱟᱹᱣ ᱠᱟᱛᱷᱟ ᱱᱚᱣᱟ ᱵᱷᱤᱰᱤᱭᱳ ᱨᱮᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱟᱭᱢᱟ ᱞᱮᱠᱟᱱᱟᱜ ᱵᱚᱱ ᱟᱸᱡᱚᱢᱟ ᱛᱟᱭᱚᱢ ᱫᱟᱨᱟᱢ ᱵᱷᱤᱰᱤᱭᱳ ᱨᱮ᱾